ᱨᱮ ᱢᱮᱱᱟᱜ ᱞᱮᱭᱟ ᱱᱤᱛ ᱫᱚ ᱦᱟᱸᱜ᱾ ᱟᱨ ᱞᱟᱹᱭ ᱠᱚ ᱦᱟᱱᱛᱮ ᱨᱮᱫᱚ ᱩᱠᱟᱢ ᱵᱩᱨᱩ ᱢᱮᱱᱟᱜᱼᱟ, ᱚᱱᱟ ᱞᱟᱛᱟᱨ ᱨᱮ ᱡᱟᱨᱟ ᱢᱮᱱᱟᱜᱼᱟ, ᱱᱚᱛᱮ ᱨᱮ ᱢᱟᱱᱜᱟᱲ ᱟᱹᱛᱩ ᱢᱮᱱᱟᱜᱼᱟ᱾ ᱢᱟ ᱮᱱᱠᱷᱟᱱ ᱱᱚᱜᱼᱚ ᱱᱟ ᱠᱚᱞᱮ ᱧᱮᱞ ᱥᱟᱸᱜᱮᱭᱮᱫᱼᱟ ᱱᱟᱦᱟᱜ᱾ ᱜᱚᱲᱚᱢ ᱠᱩᱲᱤ ᱠᱟᱱᱟ ᱵᱤᱱ᱾ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱪᱪᱷᱟ, ᱟᱪᱪᱷᱟ᱾ ᱱᱟᱨᱮᱱᱫᱨᱚ ᱵᱟᱹᱵᱩᱢ ᱞᱟᱹᱭ ᱠᱮᱜᱼᱟ᱾ ᱦᱳᱭ᱾ ᱟᱫᱚ ᱩᱱᱠᱩ ᱫᱚ ᱛᱤᱱ ᱦᱚᱲ ᱠᱚ ᱛᱟᱦᱮᱸ ᱠᱟᱱᱟ? ᱚᱠᱚᱭ, ᱵᱟᱵᱟ ᱛᱟᱠᱚ? ᱦᱮᱸ, ᱦᱳᱭ, ᱦᱟᱛᱚᱢ ᱛᱟᱠᱚ, ᱦᱳᱭ, ᱦᱟᱛᱚᱢ ᱛᱟᱠᱚ, ᱵᱟᱵᱟ ᱛᱟᱠᱚ ᱠᱚ᱾ ᱦᱟᱛᱚᱢ ᱛᱟᱠᱚ ᱫᱚᱠᱚ, ᱵᱟᱵᱟ ᱛᱟᱠᱚ ᱫᱚᱠᱚ ᱯᱮ ᱵᱚᱭᱦᱟ᱾ ᱟᱪᱪᱷᱟ, ᱚᱞ ᱵᱤᱱ, ᱦᱮᱸ᱾ ᱟᱹᱵᱤᱱ ᱚᱞ ᱤᱫᱤ ᱵᱤᱱ᱾ ᱦᱳᱭ᱾ ᱦᱳᱭ, ᱪᱮᱫ ᱪᱮᱫ ᱧᱩᱛᱩᱢ ᱱᱟᱦᱟᱜ ᱩᱱᱤ ᱞᱟᱹᱭᱟ, ᱦᱮᱸ, ᱟᱹᱵᱤᱱ ᱚᱞ ᱤᱫᱤ ᱵᱤᱱ᱾ ᱵᱟᱝᱜᱮ, ᱯᱮ ᱵᱚᱭᱦᱟ ᱠᱚ᱾ ᱯᱮ ᱵᱚᱭᱦᱟ ᱠᱚ᱾ 3-15 ᱨᱮᱱᱟᱜ ᱢᱤᱫᱴᱤᱡ ᱠᱩᱲᱤ ᱢᱤᱫ ᱵᱚᱭᱦᱟ ᱛᱟᱦᱮᱸ ᱠᱟᱱᱟ᱾ ᱟᱫᱚ ᱩᱱᱤ ᱡᱟᱦᱟᱸᱭ ᱱᱟᱦᱟᱜ ᱜᱩᱨᱩ ᱟᱭᱳ ᱛᱟᱵᱚᱱ ᱛᱟᱦᱮᱸ ᱠᱟᱱ ᱫᱚᱭ, ᱩᱱᱤ ᱫᱚ ᱩᱱᱠᱤᱱ ᱠᱷᱚᱱ ᱫᱚ ᱢᱟᱨᱟᱝ ᱦᱩᱰᱤᱧ ᱡᱟᱦᱟᱸ ᱞᱮᱠᱟ ᱚᱱᱠᱟ ᱵᱤᱱ ᱵᱟᱲᱟᱭᱟ? ᱵᱟᱝᱟ, ᱜᱩᱨᱩ ᱟᱭᱳ ᱛᱟᱠᱚ ᱫᱚ ᱱᱟᱦᱟᱜ ᱠᱩᱲᱤ, ᱩᱱᱤ ᱫᱚ ᱦᱩᱰᱤᱧᱟᱭ ᱡᱮᱛᱮ ᱠᱷᱚᱱ᱾ ᱡᱮᱛᱮ ᱠᱷᱚᱱᱮ ᱦᱩᱰᱤᱧᱟ᱾ ᱟᱨ ᱟᱡ ᱫᱟᱹᱭ ᱛᱟᱹᱠᱤᱱ, ᱢᱟᱨᱟᱝ ᱠᱤᱱ, ᱦᱟᱛᱚᱢ ᱵᱩᱰᱷᱤ ᱛᱟᱹᱠᱤᱱ, ᱩᱱᱠᱤᱱ ᱫᱚ ᱡᱟᱝ ᱢᱤᱫᱴᱤᱡ ᱢᱟᱨᱟᱝ ᱫᱚ, ᱟᱨ ᱱᱩᱠᱤᱱ? ᱦᱳᱭ, ᱢᱤᱫᱴᱤᱡ ᱫᱚ ᱠᱷᱟᱸᱰᱟ᱾ ᱚᱠᱚᱭ ᱞᱟᱹᱜᱤᱫ? ᱟᱪᱪᱷᱟ, ᱟᱪᱪᱷᱟ᱾ ᱪᱤᱴᱷᱟᱹ ᱢᱮᱭᱟ ᱦᱟᱱᱛᱮ᱾ ᱯᱮ ᱵᱚᱭᱦᱟ ᱠᱚ ᱠᱩᱲᱤ᱾ ᱚ ᱦᱚᱸ᱾ ᱟᱪᱪᱷᱟ, ᱟᱨ ᱠᱚᱲᱟ ᱠᱚᱫᱚ? ᱟᱨ ᱦᱳᱭ, ᱜᱚᱲᱚᱢ ᱦᱟᱲᱟᱢ ᱫᱚ ᱩᱱᱤ ᱫᱚ ᱱᱟᱦᱟᱜ ᱢᱤᱫ ᱦᱚᱲ ᱜᱮ᱾ ᱢᱤᱫ ᱦᱚᱲ ᱜᱮ ᱛᱟᱦᱮᱸ ᱠᱟᱱᱟᱭ᱾ ᱢᱤᱫ ᱦᱚᱲ ᱜᱮ ᱱᱟᱦᱟᱜ ᱩᱱᱤ ᱡᱟᱦᱟᱸᱭ ᱜᱩᱨᱩ ᱟᱭᱳ ᱛᱟᱠᱚ ᱱᱟᱦᱟᱜ ᱫᱟᱫᱟ ᱛᱟᱠᱚ᱾ ᱦᱳᱭ, ᱦᱳᱭ, ᱦᱳᱭ᱾ ᱢᱤᱫ ᱦᱚᱲ ᱜᱮ᱾ ᱩᱱᱤ ᱫᱚ ᱱᱟᱦᱟᱜ ᱩᱱᱤ ᱠᱤᱱ ᱞᱟᱹᱭ ᱠᱮᱫ, ᱢᱚᱱᱤᱨᱟᱢ ᱵᱟᱥᱠᱮ ᱵᱟᱝ? ᱵᱟᱝᱜᱮ᱾ ᱨᱟᱢᱢᱩᱱᱤ᱾ ᱩᱱᱤ ᱫᱚ ᱱᱟᱦᱟᱜ ᱢᱟᱨᱟᱝᱵᱟ ᱦᱚᱲ ᱠᱟᱱᱟᱭ᱾ ᱟᱪᱪᱷᱟ, ᱟᱪᱪᱷᱟ᱾ ᱩᱱᱤᱭᱟᱜ ᱜᱮ ᱱᱟᱦᱟᱜ ᱩᱱᱤ ᱫᱟᱫᱟ ᱫᱚ ᱱᱟᱦᱟᱜ ᱢᱚᱱᱤᱨᱟᱢ ᱵᱟᱥᱠᱮ ᱠᱚ ᱠᱟᱫᱮᱭᱟ᱾ ᱮᱱᱠᱷᱟᱱ ᱜᱩᱨᱩ ᱟᱭᱳ ᱛᱟᱠᱚ ᱨᱮᱱ ᱵᱚᱭᱦᱟ ᱠᱚᱲᱟ ᱡᱟᱦᱟᱸᱭ ᱱᱟᱦᱟᱜ ᱵᱟᱨᱮ ᱩᱱᱤ ᱫᱚ ᱱᱟᱦᱟᱜ ᱥᱩᱱᱫᱚᱨ᱾ ᱥᱩᱱᱫᱚᱨ ᱵᱟᱥᱠᱮ᱾ ᱥᱩᱱᱫᱚᱨ ᱵᱟᱥᱠᱮ᱾ ᱩᱱᱠᱩ ᱯᱮ ᱦᱚᱲ ᱵᱷᱤᱛᱨᱤ ᱨᱮᱫᱚ ᱟᱫᱚ ᱚᱠᱚᱭ ᱦᱚᱸ ᱱᱤᱛ ᱫᱷᱟᱹᱨᱤᱡ ᱡᱤᱣᱮᱫ ᱢᱮᱱᱟᱜ ᱠᱚᱣᱟ ᱥᱮ ᱵᱟᱝᱟ? ᱩᱱᱠᱩ? ᱤᱭᱟᱹ ᱛᱟᱠᱚ᱾ ᱦᱳᱭ, ᱜᱩᱨᱩ ᱟᱭᱳ ᱨᱮᱱ ᱵᱚᱭᱦᱟ ᱠᱚ᱾ ᱦᱚᱲ ᱠᱚᱫᱚ ᱡᱮᱛᱮ ᱠᱚ ᱵᱚᱸᱜᱟ ᱛᱟᱞᱟᱭᱮᱱᱟ᱾ ᱡᱮᱛᱮ ᱠᱚ ᱵᱚᱸᱜᱟ ᱛᱟᱞᱟ ᱟᱠᱟᱱᱟ᱾ ᱡᱮᱛᱮ ᱠᱚ ᱵᱚᱸᱜᱟ ᱛᱟᱞᱟᱭᱮᱱᱟ᱾ ᱫᱟᱲᱮ ᱫᱟᱲᱮ ᱨᱮᱠᱚ ᱤᱭᱟᱹᱭᱮᱱᱟ᱾ ᱦᱳᱭ, ᱦᱳᱭ᱾ ᱟᱫᱚ ᱵᱩᱲᱦᱤ ᱦᱟᱲᱟᱢ ᱠᱟᱛᱮ ᱠᱚ ᱛᱟᱦᱮᱸ ᱠᱚᱜ ᱜᱮᱭᱟ᱾ ᱦᱳᱭ, ᱟᱫᱚ ᱱᱟᱦᱟᱜ ᱟᱞᱮ ᱫᱚ ᱱᱟᱦᱟᱜ ᱱᱟᱣᱟ ᱜᱮᱞᱮ ᱦᱮᱡ ᱟᱠᱟᱱᱟ ᱛᱚ, ᱠᱟᱹᱴᱤᱡ ᱱᱟᱦᱟᱜ ᱞᱮ ᱠᱩᱞᱤ ᱧᱚᱜᱮᱫ ᱵᱮᱱᱟ᱾ ᱦᱮᱸ᱾ ᱦᱳᱭ, ᱚᱱᱟ ᱫᱚ ᱠᱩᱞᱤ ᱫᱚ ᱯᱚᱨᱤᱪᱚᱭ ᱫᱚ ᱦᱩᱭᱩᱜ ᱜᱮᱭᱟ᱾ ᱟᱫᱚ ᱩᱱᱠᱤᱱ ᱜᱩᱨᱩ ᱟᱭᱳ ᱛᱟᱹᱠᱤᱱ, ᱜᱩᱨᱩ ᱵᱟᱵᱟ ᱥᱟᱶ ᱵᱟᱯᱞᱟ ᱫᱚ ᱥᱟᱨ ᱥᱟᱹᱜᱩᱱ ᱠᱟᱛᱮ ᱜᱮ, ᱚᱱᱠᱟ ᱟᱹᱵᱤᱱ ᱟᱸᱡᱚᱢ ᱵᱟᱲᱟᱭ ᱛᱮ ᱱᱟᱦᱟᱜ, ᱧᱮᱞ ᱢᱟ ᱱᱟᱦᱟᱜ ᱦᱳᱭ, ᱩᱱᱠᱤᱱ ᱫᱚ ᱥᱟᱨ ᱥᱟᱹᱜᱩᱱ ᱜᱮ, ᱟᱹᱰᱤ ᱫᱷᱩᱢᱫᱷᱟᱢ ᱛᱮ ᱵᱟᱯᱞᱟ᱾ ᱥᱟᱨ ᱥᱟᱹᱜᱩᱱ ᱜᱮ ᱵᱟᱯᱞᱟ ᱠᱟᱛᱮ ᱜᱮ᱾ ᱟᱨ ᱛᱤᱱᱟᱹᱜ ᱜᱟᱱ ᱠᱤᱱ ᱯᱟᱲᱦᱟᱣ ᱞᱮᱱᱟ, ᱚᱱᱟ ᱫᱚ ᱱᱟᱦᱟᱜ ᱵᱟᱲᱟᱭ ᱢᱮᱱᱟᱜᱼᱟ? ᱦᱳᱭ, ᱟᱫᱚ ᱱᱟᱦᱟᱜ ᱟᱹᱞᱤᱧ ᱢᱟ ᱱᱟᱦᱟᱜ ᱵᱟᱹᱞᱤᱧ ᱩᱭᱦᱟᱹᱨᱟ ᱩᱱᱠᱤᱱᱟᱜ ᱵᱟᱯᱞᱟ ᱨᱮᱢᱟ᱾ ᱵᱟᱝᱟ, ᱯᱟᱲᱦᱟᱣ ᱫᱚ ᱱᱟᱦᱟᱜ, ᱦᱳᱭ᱾ ᱜᱩᱨᱩ ᱵᱟᱵᱟ ᱢᱟ ᱯᱟᱲᱦᱟᱣ ᱟᱠᱟᱫ ᱜᱮᱭᱟ ᱰᱷᱮᱨ ᱜᱮ, ᱜᱩᱨᱩ ᱟᱭᱳ ᱩᱱᱤᱭᱟᱜ ᱫᱚ ᱱᱟᱦᱟᱜ ᱞᱮ ᱵᱟᱲᱟᱭ ᱧᱚᱜ ᱟᱠᱟᱫᱼᱟ ᱤᱱᱠᱟᱹ ᱫᱚ, ᱟᱨ ᱜᱩᱨᱩ ᱟᱭᱳ? ᱜᱩᱨᱩ ᱟᱭᱳ ᱫᱚ ᱱᱟᱦᱟᱜ ᱠᱚᱢ ᱥᱚᱢ ᱜᱮ, ᱦᱩᱰᱤᱧ ᱫᱷᱟᱨᱟ ᱛᱮ ᱤᱫᱤ ᱠᱮᱫᱮ ᱫᱚ᱾ ᱟᱪᱪᱷᱟ, ᱟᱪᱪᱷᱟ᱾ ᱮᱱᱦᱚᱸ ᱢᱚᱴᱟᱢᱩᱴᱤ ᱚᱞ ᱟᱨ ᱯᱟᱲᱦᱟᱣ ᱫᱚᱭ ᱵᱟᱲᱟᱭ ᱜᱮ ᱛᱟᱦᱮᱸᱫ᱾ ᱵᱟᱲᱟᱭ ᱜᱮ, ᱦᱳᱭ᱾ ᱦᱩᱰᱤᱧ ᱫᱷᱟᱨᱟ ᱨᱮ ᱵᱟᱯᱞᱟ ᱛᱟᱭ ᱦᱩᱭ ᱮᱱᱟ᱾ ᱦᱳᱭ, ᱦᱳᱭ᱾ ᱯᱟᱲᱦᱟᱣ ᱯᱟᱲᱦᱟᱣ ᱛᱮᱜᱮ᱾ ᱟᱨᱦᱚᱸ ᱞᱟᱹᱭ ᱛᱟᱵᱚᱱ ᱯᱮ, ᱡᱟᱦᱟᱱᱟᱜ ᱩᱭᱦᱟᱹᱨ ᱠᱚ ᱢᱮᱱᱟᱜᱼᱟ, ᱠᱩᱠᱞᱤ ᱠᱚ ᱞᱟᱹᱭ ᱛᱟᱵᱚᱱ ᱯᱮ᱾ ᱚ, ᱦᱟᱯᱮ ᱩᱱᱠᱤᱱ ᱢᱟᱨᱟᱝ ᱠᱤᱱᱟᱜ ᱫᱚ ᱱᱟᱦᱟᱜ ᱩᱱᱟᱹᱜ ᱵᱟᱹᱞᱤᱧ ᱩᱭᱦᱟᱹᱨᱟ, ᱩᱱᱠᱤᱱ ᱫᱚ ᱢᱟᱲᱟᱝ ᱨᱮᱠᱤᱱ ᱦᱩᱭ ᱠᱮᱫ ᱠᱷᱟᱱ ᱫᱚ᱾ ᱦᱳᱭ, ᱦᱳᱭ, ᱦᱳᱭ᱾ ᱱᱚᱰᱮᱱᱟᱜ ᱦᱟᱸᱰᱮᱱᱟᱜ ᱢᱟ ᱱᱟᱦᱟᱜ ᱵᱟᱝ ᱠᱟᱱᱟ᱾ ᱵᱟᱥᱠᱮ᱾ ᱱᱚᱰᱮ ᱫᱚ ᱱᱟᱦᱟᱜ ᱵᱟᱥᱠᱮ ᱠᱟᱱᱟ᱾ ᱵᱟᱥᱠᱮ᱾ ᱟᱨ ᱵᱟᱨ ᱦᱚᱲᱟᱜ ᱵᱟᱹᱞᱤᱧ ᱢᱮᱱ ᱫᱟᱲᱮᱭᱟᱜ ᱠᱟᱱᱟ᱾ ᱤᱭᱟᱹ ᱛᱟᱹᱠᱤᱱᱤᱡ, ᱩᱱᱠᱤᱱ ᱜᱩᱨᱩ ᱟᱭᱳ ᱛᱟᱹᱠᱤᱱᱤᱡ ᱵᱚᱭᱦᱟ ᱪᱮᱫ ᱵᱤᱱ ᱞᱟᱹᱭ ᱠᱮᱫᱟ? ᱜᱚᱱᱯᱚᱛᱤ᱾ ᱯᱮ ᱦᱚᱲ ᱠᱚ ᱛᱟᱦᱮᱸ ᱠᱟᱱᱟ᱾ ᱵᱟᱝ, ᱪᱮᱫ ᱵᱚᱭᱦᱟ ᱧᱩᱛᱩᱢ ᱵᱚᱭᱦᱟ? ᱤᱭᱟᱹ, ᱟᱡ ᱵᱚᱭᱦᱟ ᱛᱟᱭ᱾ ᱦᱳᱭ, ᱟᱭᱳ ᱜᱩᱨᱩ ᱟᱭᱳ ᱛᱟᱹᱠᱤᱱᱤᱡ ᱵᱚᱭᱦᱟ ᱠᱚ᱾ ᱠᱩᱲᱤ ᱵᱚᱭᱦᱟ, ᱠᱚᱲᱟ ᱵᱚᱭᱦᱟ? ᱵᱟᱝ, ᱠᱚᱲᱟ ᱵᱚᱭᱦᱟ ᱠᱚ᱾ ᱢᱤᱫᱴᱮᱡ ᱜᱮ? ᱠᱚᱲᱟ ᱵᱚᱭᱦᱟ ᱫᱚ ᱢᱤᱫ ᱦᱚᱲ ᱦᱳᱭ ᱛᱚ, ᱩᱱᱤᱭᱟᱜ ᱜᱮ ᱪᱮᱫ ᱧᱩᱛᱩᱢ? ᱥᱩᱱᱫᱚᱨ᱾ ᱦᱳᱭ, ᱥᱩᱱᱫᱚᱨ᱾ ᱟᱨ ᱩᱱᱠᱤᱱ ᱠᱩᱲᱤᱭᱟᱜ ᱧᱩᱛᱩᱢ ᱫᱚ? ᱠᱩᱲᱤ ᱫᱚ ᱱᱚᱣᱟ ᱵᱟᱥᱠᱮ᱾ ᱠᱩᱲᱤᱭᱟᱜ ᱫᱚ ᱱᱟᱜ ᱩᱱᱤ ᱫᱚ ᱱᱟᱜ ᱢᱟᱨᱟᱝ᱾ ᱴᱷᱤᱠ᱾ ᱯᱮ ᱦᱚᱲ ᱛᱟᱦᱮᱱᱟ᱾